ᱥᱟᱱᱟᱢ ᱠᱚᱜᱮ ᱡᱚᱦᱟᱨ᱾ ᱛᱮᱦᱮᱧᱟᱜ ᱨᱚᱴᱮ ᱵᱷᱤᱰᱤᱭᱳ ᱡᱚᱛᱚ ᱜᱮᱧ ᱥᱟᱹᱜᱩᱱ ᱫᱟᱨᱟᱢ ᱯᱮ ᱛᱟᱵᱚᱱᱟ᱾ ᱤᱧ ᱜᱮ ᱢᱟᱱᱚᱥ ᱠᱩᱢᱟᱨ ᱦᱟᱸᱥᱫᱟ᱾ ᱜᱟᱛᱮ ᱠᱚ, ᱛᱮᱦᱮᱧ ᱫᱚᱵᱚ ᱵᱟᱰᱟᱭᱟ ᱤᱢᱮᱞ ᱟᱭᱰᱤ ᱨᱮᱭᱟᱜ ᱯᱟᱥᱣᱟᱨᱰ ᱡᱩᱫᱤ ᱵᱚ ᱦᱤᱲᱤᱧ ᱠᱟᱜ, ᱛᱟᱦᱚᱞᱮ ᱪᱮᱫ ᱵᱚ ᱪᱤᱠᱟᱹᱭᱟ, ᱟᱨ ᱤᱢᱮᱞ ᱟᱭᱰᱤ ᱨᱮᱭᱟᱜ ᱯᱟᱥᱣᱟᱨᱰ ᱡᱩᱫᱤ ᱵᱚ ᱪᱮᱫ ᱞᱮᱠᱟ ᱨᱮᱵᱚ ᱪᱮᱧᱡᱽ ᱫᱟᱲᱮᱭᱟᱜᱼᱟ᱾ ᱳᱠᱮ, ᱛᱚ ᱜᱟᱛᱮ ᱠᱚ, ᱡᱤᱢᱮᱞ ᱟᱭᱰᱤ ᱟᱨ ᱤᱢᱮᱞ ᱟᱭᱰᱤ ᱫᱚ ᱥᱚᱢᱟᱱ ᱜᱮᱭᱟ᱾ ᱟᱹᱰᱤᱜᱟᱱ ᱜᱟᱛᱮ ᱠᱚᱠᱚ ᱢᱮᱱᱮᱫᱼᱟ ᱡᱤᱢᱮᱞ ᱟᱭᱰᱤ ᱟᱨ ᱤᱢᱮᱞ ᱟᱭᱰᱤ ᱪᱮᱫ ᱠᱟᱱᱟ᱾ ᱛᱚ ᱡᱤᱢᱮᱞ ᱟᱭᱰᱤ, ᱤᱢᱮᱞ ᱟᱭᱰᱤ ᱥᱚᱢᱟᱱ ᱜᱮᱭᱟ᱾ ᱛᱚ ᱟᱵᱚ ᱡᱚᱛᱚ ᱦᱚᱲᱟᱜ ᱢᱳᱵᱟᱭᱤᱞ ᱨᱮᱯᱮ ᱧᱮᱞ ᱫᱟᱲᱮᱭᱟᱜ ᱠᱟᱱ ᱛᱟᱵᱚᱱᱟ ᱡᱤᱢᱮᱞ, ᱱᱚᱜᱼᱚ ᱱᱚᱣᱟ ᱫᱚ ᱡᱚᱛᱚ ᱦᱚᱲᱟᱜ ᱢᱳᱵᱟᱭᱤᱞ ᱨᱮᱜᱮ ᱛᱟᱦᱮᱸ ᱠᱚᱜᱼᱟ, ᱦᱮᱸ ᱥᱮ? ᱛᱚ ᱱᱚᱣᱟ ᱡᱚᱛᱚ ᱦᱚᱲᱟᱜ ᱢᱳᱵᱟᱭᱤᱞ ᱨᱮ ᱛᱟᱦᱮᱸ ᱠᱚᱜᱼᱟ᱾ ᱛᱚ ᱤᱧ ᱱᱚᱰᱮᱧ ᱳᱯᱮᱱ ᱠᱮᱜᱼᱟ᱾ ᱚᱠᱟ ᱤᱢᱮᱞ ᱟᱭᱰᱤ ᱨᱮᱭᱟᱜ ᱯᱟᱥᱣᱟᱨᱰ ᱵᱚ ᱵᱟᱰᱟᱭᱟ, ᱚᱱᱟ ᱞᱳᱜᱳ ᱨᱮᱵᱚ ᱠᱞᱤᱠ ᱠᱮᱜᱼᱟ᱾ ᱱᱚᱰᱮ ᱞᱳᱜᱳ ᱨᱮᱵᱚ ᱠᱞᱤᱠ ᱠᱮᱜᱼᱟ᱾ ᱠᱞᱤᱠ ᱠᱮᱫ ᱯᱚᱨᱮ ᱱᱚᱰᱮ ᱚᱞ ᱟᱠᱟᱱᱟ, ᱱᱚᱰᱮ ᱚᱠᱟ ᱚᱞ ᱟᱠᱟᱱᱟ ᱡᱮ ᱜᱩᱜᱩᱞ ᱮᱠᱟᱣᱩᱱᱴ, ᱜᱩᱜᱩᱞ ᱮᱠᱟᱣᱩᱱᱴ ᱨᱮᱵᱚ ᱠᱞᱤᱠ ᱠᱮᱜᱼᱟ᱾ ᱜᱩᱜᱩᱞ ᱮᱠᱟᱣᱩᱱᱴ ᱨᱮ ᱠᱞᱤᱠ ᱠᱮᱫ ᱯᱚᱨᱮ ᱦᱳᱢ ᱨᱮᱫᱚ ᱵᱟᱵᱚ ᱠᱞᱤᱠᱟ, ᱱᱚᱜᱼᱚ ᱱᱚᱛᱮ ᱵᱚ ᱪᱟᱞᱟᱜᱼᱟ᱾ ᱳᱠᱮ, ᱱᱚᱰᱮ ᱯᱟᱨᱥᱚᱱᱟᱞ ᱤᱱᱯᱷᱳ, ᱛᱟᱨᱯᱚᱨᱮ ᱰᱟᱴᱟ ᱯᱨᱟᱭᱵᱷᱮᱥᱤ, ᱛᱟᱨᱯᱚᱨᱮ ᱥᱤᱠᱩᱨᱤᱴᱤ᱾ ᱱᱚᱰᱮ ᱢᱮᱱᱟᱜ ᱟᱠᱟᱫ ᱥᱤᱠᱩᱨᱤᱴᱤ, ᱜᱟᱛᱮ ᱠᱚ ᱧᱮᱞ ᱫᱟᱲᱮᱭᱟᱜ ᱠᱟᱱ ᱜᱮᱭᱟ ᱯᱮ ᱱᱚᱰᱮ ᱥᱤᱠᱩᱨᱤᱴᱤ᱾ ᱛᱚ ᱥᱤᱠᱩᱨᱤᱴᱤ ᱨᱮᱵᱚ ᱠᱞᱤᱠ ᱠᱮᱜᱼᱟ᱾ ᱥᱤᱠᱩᱨᱤᱴᱤ ᱠᱞᱤᱠ ᱠᱮᱫ ᱯᱮ ᱰᱟᱭᱨᱮᱠᱴ ᱞᱟᱛᱟᱨ ᱛᱮᱵᱚ ᱦᱤᱡᱩᱜᱼᱟ᱾ ᱱᱚᱰᱮ ᱜᱟᱛᱮ ᱠᱚᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱚᱰᱮ ᱚᱞ ᱟᱠᱟᱱᱟ ᱯᱟᱥᱣᱟᱨᱰ ᱢᱮᱱᱮᱡᱟᱨ, ᱭᱳᱨ ᱥᱮᱵᱷᱰ ᱯᱟᱥᱣᱟᱨᱰ᱾ ᱜᱟᱛᱮ ᱠᱚ ᱡᱩᱫᱤ ᱯᱟᱥᱣᱟᱨᱰ ᱯᱮ ᱥᱮᱵᱷ ᱠᱟᱜ ᱛᱟᱵᱚᱱᱟ, ᱛᱟᱦᱚᱞᱮ ᱱᱚᱰᱮ ᱭᱳᱨ ᱯᱟᱥᱣᱟᱨᱰ ᱥᱮᱵᱷ ᱠᱟᱜ ᱛᱟᱵᱚᱱ ᱠᱷᱟᱱ ᱯᱮ ᱱᱚᱰᱮ ᱫᱮᱠᱷᱟᱣᱟᱭ ᱱᱚᱣᱟ ᱭᱳᱨ ᱥᱮᱵᱷᱰ ᱯᱟᱥᱣᱟᱨᱰ᱾ ᱡᱩᱫᱤ ᱵᱟᱯᱮ ᱥᱮᱵᱷ ᱠᱟᱜ ᱛᱟᱵᱚᱱ ᱠᱷᱟᱱ ᱵᱟᱭ ᱫᱮᱠᱷᱟᱣᱟ᱾ ᱛᱚ ᱟᱵᱚ ᱪᱮᱫ ᱵᱚ ᱪᱤᱠᱟᱹᱭᱟ? ᱱᱚᱰᱮ ᱵᱚ ᱠᱞᱤᱠ ᱠᱮᱜᱼᱟ᱾ ᱱᱚᱰᱮ ᱵᱚ ᱠᱞᱤᱠ ᱠᱮᱫ ᱯᱚᱨᱮ ᱱᱚᱜᱼᱚ ᱱᱚᱣᱟ ᱢᱤᱫᱴᱟᱝ ᱢᱮᱱᱟᱜ ᱟᱠᱟᱫ, ᱚᱠᱟ ᱠᱚ ᱢᱮᱛᱟᱜ ᱠᱟᱱᱟ google.com᱾ ᱱᱚᱜᱼᱚ ᱱᱚᱣᱟ ᱚᱠᱟ google.com ᱱᱟᱦᱟᱜ ᱢᱮᱱᱟᱜ ᱟᱠᱟᱫ, ᱱᱚᱣᱟ ᱱᱚᱰᱮ ᱵᱚ ᱠᱞᱤᱠ ᱛᱟᱵᱚᱱᱟ᱾ ᱜᱟᱛᱮ ᱠᱚ, ᱟᱯᱮᱭᱟᱜ ᱡᱩᱫᱤ ᱟᱨ ᱪᱮᱫ ᱠᱚ ᱛᱟᱦᱮᱸ ᱠᱚᱜᱼᱟ, ᱢᱮᱱᱠᱷᱟᱱ ᱵᱟᱹᱧ ᱵᱟᱲᱟᱭᱟ, ᱢᱮᱱᱠᱷᱟᱱ ᱜᱩᱜᱩᱞ ᱠᱷᱚᱱ ᱥᱴᱟᱨᱴ ᱠᱚᱜᱼᱟ᱾ ᱛᱚ ᱚᱸᱰᱮ ᱵᱚ ᱠᱞᱤᱠ ᱠᱮᱜᱼᱟ᱾ ᱚᱸᱰᱮ ᱵᱚ ᱠᱞᱤᱠ ᱞᱮᱠᱷᱟᱱ ᱚᱱᱠᱟ ᱯᱟᱥᱣᱟᱨᱰ ᱢᱤᱫᱴᱟᱝ ᱫᱮᱠᱷᱟᱣᱟ᱾ ᱛᱚ ᱚᱸᱰᱮ ᱵᱚ ᱟᱱᱞᱚᱠ ᱠᱟᱜᱼᱟ᱾ ᱟᱱᱞᱚᱠ ᱠᱟᱜ ᱠᱷᱟᱱ ᱱᱚᱰᱮ ᱢᱮᱫ ᱟᱭᱠᱚᱱ ᱨᱮᱵᱚ ᱠᱞᱤᱠ ᱠᱟᱜᱼᱟ᱾ ᱠᱞᱤᱠ ᱞᱮᱠᱷᱟᱱ ᱚᱠᱟ ᱯᱟᱥᱣᱟᱨᱰ ᱱᱟᱦᱟᱜ ᱵᱟᱲᱟᱭ ᱥᱟᱱᱟ ᱵᱚᱱᱟ, ᱚᱱᱟ ᱚᱠᱟ ᱡᱤᱢᱮᱞ ᱨᱮᱭᱟᱜ ᱯᱟᱥᱣᱟᱨᱰ ᱵᱟᱲᱟᱭ ᱥᱟᱱᱟ ᱵᱚᱱᱟ, ᱚᱱᱟ ᱡᱤᱢᱮᱞ ᱨᱮᱭᱟᱜ ᱯᱟᱥᱣᱟᱨᱰ ᱱᱟᱦᱟᱜ ᱵᱚ ᱱᱚᱰᱮ ᱵᱚ ᱵᱟᱲᱟᱭ ᱫᱟᱲᱮᱭᱟᱜᱼᱟ᱾ ᱳᱠᱮ, ᱥᱟᱯᱳᱡᱽ ᱡᱩᱫᱤ ᱟᱵᱚ ᱯᱟᱥᱣᱟᱨᱰ ᱜᱮ ᱟᱵᱚ ᱦᱤᱲᱤᱧ ᱟᱠᱟᱫ, ᱯᱟᱥᱣᱟᱨᱰ ᱵᱚ ᱪᱮᱧᱡᱟ, ᱛᱟᱦᱚᱞᱮ ᱪᱮᱫ ᱵᱚ ᱪᱤᱠᱟᱹᱭᱟ? ᱟᱵᱚ ᱱᱚᱣᱟ ᱵᱚ ᱵᱮᱠ ᱠᱟᱜᱼᱟ ᱵᱚᱱ, ᱱᱚᱰᱮ ᱵᱮᱠ ᱢᱮᱱᱟᱜ ᱟᱠᱟᱫᱼᱟ, ᱱᱚᱰᱮ ᱵᱮᱠ ᱨᱮᱵᱚ ᱠᱞᱤᱠ ᱠᱮᱜᱼᱟ, ᱱᱚᱝᱠᱟ ᱠᱞᱤᱠ ᱠᱮᱜᱼᱟ ᱵᱚ, ᱟᱨ ᱢᱤᱫ ᱫᱷᱟᱣ ᱵᱚ ᱠᱞᱤᱠ ᱠᱮᱜᱼᱟ᱾ ᱛᱚ ᱱᱚᱰᱮ ᱵᱚ ᱦᱮᱡ ᱮᱱᱟ ᱥᱤᱠᱩᱨᱤᱴᱤ ᱴᱷᱮᱱ ᱜᱮ᱾ ᱥᱤᱠᱩᱨᱤᱴᱤ ᱴᱷᱮᱱ ᱵᱚ ᱦᱮᱡ ᱮᱱᱟ, ᱥᱤᱠᱩᱨᱤᱴᱤ ᱠᱷᱚᱱ ᱞᱟᱛᱟᱨ ᱛᱮᱵᱚ ᱪᱟᱞᱟᱜᱼᱟ, ᱥᱤᱫᱷᱟᱹ ᱰᱟᱭᱨᱮᱠᱴ ᱵᱚ ᱪᱟᱞᱟᱜᱼᱟ᱾ ᱰᱟᱭᱨᱮᱠᱴ ᱱᱚᱰᱮ ᱵᱚ ᱧᱮᱞ ᱫᱟᱲᱮᱭᱟᱜ ᱠᱟᱱ ᱛᱟᱵᱚᱱᱟ ᱯᱮ, ᱯᱟᱥ ᱠᱤ ᱢᱤᱫᱴᱟᱝ ᱚᱞ ᱟᱠᱟᱱᱟ ᱟᱨ ᱯᱟᱥᱣᱟᱨᱰ ᱚᱞ ᱟᱠᱟᱱᱟ᱾ ᱛᱚ ᱥᱤᱢᱯᱩᱞ ᱚᱱᱟ ᱯᱟᱥᱣᱟᱨᱰ ᱨᱮᱵᱚ ᱠᱞᱤᱠ ᱠᱮᱜᱼᱟ᱾ ᱯᱟᱥᱣᱟᱨᱰ ᱨᱮᱵᱚ ᱠᱞᱤᱠ ᱠᱮᱫ ᱠᱷᱟᱱ ᱱᱚᱜᱼᱚ ᱱᱚᱝᱠᱟ ᱤᱱᱴᱟᱨᱯᱷᱮᱥ ᱦᱤᱡᱩᱜᱼᱟ᱾ ᱯᱷᱟᱭᱱᱟᱞᱤ ᱜᱟᱛᱮ ᱠᱚ ᱧᱮᱞ ᱫᱟᱲᱮᱭᱟᱜ ᱠᱟᱱᱟ, ᱱᱚᱝᱠᱟ ᱦᱤᱡᱩᱜᱼᱟ, ᱱᱚᱝᱠᱟ ᱧᱮᱞᱚᱜᱼᱟ, ᱮᱱᱴᱟᱨ your password ᱚᱞᱚᱜᱼᱟ᱾ ᱛᱚ ᱯᱟᱥᱣᱟᱨᱰ ᱢᱟ ᱡᱮᱦᱮᱛᱩ ᱵᱟᱵᱚ ᱵᱟᱲᱟᱭ ᱠᱟᱜ, ᱪᱮᱫ ᱵᱚ ᱪᱤᱠᱟᱹᱭᱟ? ᱱᱚᱣᱟ ᱯᱷᱚᱨᱜᱮᱴ ᱯᱟᱥᱣᱟᱨᱰ ᱨᱮᱵᱚ ᱠᱞᱤᱠᱟ᱾ ᱱᱚᱰᱮ ᱢᱮᱱᱟᱜᱼᱟ ᱯᱷᱚᱨᱜᱮᱴ ᱯᱟᱥᱣᱟᱨᱰ ᱨᱮ, ᱱᱚᱰᱮ ᱵᱚ ᱠᱞᱤᱠ ᱠᱮᱜᱼᱟ᱾ ᱠᱞᱤᱠ ᱞᱮᱠᱷᱟᱱ ᱪᱮᱫ ᱪᱤᱠᱟᱹᱭᱟ? ᱱᱚᱜᱼᱚ ᱱᱚᱝᱠᱟ ᱦᱤᱡᱩᱜᱼᱟ, ᱱᱚᱣᱟ ᱠᱚᱱᱴᱤᱱᱤᱭᱩ ᱨᱮ ᱥᱤᱫᱷᱟᱹ ᱵᱚ ᱠᱞᱤᱠ ᱠᱟᱜᱼᱟ᱾ ᱚᱱᱟ ᱠᱚᱱᱴᱤᱱᱤᱭᱩ ᱵᱚ ᱠᱞᱤᱠ ᱠᱟᱱᱟ᱾ ᱠᱚᱱᱴᱤᱱᱤᱭᱩ ᱵᱚ ᱠᱞᱤᱠ ᱞᱮᱠᱷᱟᱱ ᱫᱚ ᱱᱚᱜᱼᱚ ᱱᱚᱝᱠᱟ ᱤᱭᱩᱡᱽ your screen lock, ᱟᱯᱮ ᱟᱯᱮᱭᱟᱜ ᱠᱷᱩᱞᱟᱹᱣ ᱛᱟᱵᱚᱱ ᱯᱮ, ᱤᱧ ᱤᱧᱟᱹᱜ ᱤᱧ ᱠᱷᱩᱞᱟᱹᱭᱟ᱾ ᱳᱠᱮ, ᱛᱚ ᱱᱚᱜᱼᱚ ᱱᱚᱝᱠᱟ ᱦᱤᱡᱩᱜᱼᱟ᱾ ᱵᱷᱤᱰᱤᱭᱳ ᱜᱟᱛᱮ ᱠᱚ ᱡᱩᱫᱤ ᱞᱚᱜᱚᱱᱚᱜ ᱠᱟᱱ ᱠᱷᱟᱱ ᱥᱞᱳ ᱠᱟᱛᱮ ᱦᱚᱸᱯᱮ ᱧᱮᱞ ᱫᱟᱲᱮᱭᱟᱜ ᱛᱟᱵᱚᱱᱟ᱾ ᱳᱠᱮ, ᱛᱚ ᱱᱤᱭᱩ ᱯᱟᱥᱣᱟᱨᱰ ᱱᱚᱰᱮ ᱚᱞ ᱟᱠᱟᱱᱟ ᱱᱤᱭᱩ ᱯᱟᱥᱣᱟᱨᱰ, ᱞᱟᱛᱟᱨ ᱨᱮ ᱚᱞ ᱟᱠᱟᱱᱟ ᱠᱚᱱᱯᱷᱟᱨᱢ ᱯᱟᱥᱣᱟᱨᱰ, ᱱᱚᱰᱮ ᱚᱞ ᱟᱠᱟᱱᱟ ᱱᱤᱭᱩ ᱯᱟᱥᱣᱟᱨᱰ, ᱱᱚᱰᱮ ᱚᱞ ᱟᱠᱟᱱᱟ ᱠᱚᱱᱯᱷᱟᱨᱢ ᱯᱟᱥᱣᱟᱨᱰ᱾ ᱱᱚᱣᱟ ᱯᱟᱥᱣᱟᱨᱰ ᱯᱮ ᱮᱢ ᱠᱮᱜᱼᱟ, ᱮᱢ ᱞᱮᱠᱷᱟᱱ ᱯᱮ ᱚᱠᱟ ᱯᱟᱥᱣᱟᱨᱰ ᱢᱟᱲᱟᱝ ᱨᱮᱯᱮ ᱮᱢ ᱞᱮᱜᱼᱟ, ᱚᱠᱟ ᱤᱢᱮᱞ ᱟᱭᱰᱤ ᱨᱮᱭᱟᱜ, ᱚᱱᱟ ᱫᱚ ᱦᱤᱲᱤᱧ ᱛᱟᱵᱚᱱ ᱯᱮ᱾ ᱱᱤᱛᱚᱜ ᱠᱷᱚᱱ ᱚᱠᱟ ᱯᱟᱥᱣᱟᱨᱰ ᱯᱮ ᱮᱢ ᱠᱮᱜᱼᱟ ᱚᱱᱟ ᱯᱟᱥᱣᱟᱨᱰ ᱜᱮ ᱛᱟᱦᱮᱱᱟ᱾ ᱢᱮᱱᱠᱷᱟᱱ ᱛᱮᱦᱮᱧᱟᱜ ᱵᱷᱤᱰᱤᱭᱳ ᱫᱚ ᱤᱱᱟᱹᱜ᱾ ᱡᱩᱫᱤ ᱯᱮ ᱠᱩᱥᱤ ᱟᱠᱟᱫᱼᱟ ᱛᱷᱚᱲᱟ ᱜᱟᱱ ᱦᱚᱸ, ᱞᱟᱭᱤᱠ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱢᱮᱱᱠᱷᱟᱱ ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱡᱚᱦᱟᱨ᱾